ᱛᱮᱦᱮᱧᱟᱜ ᱠᱞᱟᱥ ᱨᱮ ᱟᱞᱳᱪᱚᱱᱟᱭ ᱦᱩᱭᱩᱜᱼᱟ ᱵᱟᱦᱟ ᱰᱟᱹᱞᱩᱣᱟᱹ ᱜᱟᱢᱟᱢ ᱨᱮᱱᱟᱜ ᱢᱚᱬᱮᱭᱟᱜ ᱦᱟᱹᱴᱤᱧ, ᱵᱤᱪᱟᱹᱨ᱾ ᱱᱚᱣᱟ ᱵᱟᱦᱟ ᱰᱟᱹᱞᱩᱣᱟᱹ ᱜᱟᱢᱟᱢ ᱯᱟᱥᱴᱚᱨ ᱠᱮ ᱠᱤᱥᱠᱩᱭ ᱛᱚᱨᱡᱚᱢᱟ ᱟᱠᱟᱫᱟ ᱠᱨᱤᱥᱴᱚᱯ ᱵᱷᱚᱱ ᱥᱢᱤᱫᱟᱜ ᱢᱤᱫ ᱡᱟᱨᱢᱟᱱ ᱩᱯᱚᱱᱱᱟᱥ ᱠᱷᱚᱱ᱾ ᱵᱟᱝᱞᱟᱛᱮ ᱯᱟᱹᱦᱤᱞ ᱛᱮ ᱛᱚᱨᱡᱚᱢᱟ ᱞᱮᱱᱟ, ᱵᱟᱝᱞᱟ ᱠᱷᱚᱱᱟᱜ ᱥᱟᱱᱛᱟᱲᱤ ᱛᱮ ᱛᱚᱨᱡᱚᱢᱟ ᱟᱠᱟᱱᱟ᱾ ᱟᱨ ᱱᱚᱣᱟ ᱨᱮᱭᱟᱜ ᱡᱟᱦᱟᱸ ᱢᱟᱲᱟᱝ ᱛᱮᱭᱟᱜ ᱜᱷᱚᱴᱚᱱᱟ, ᱚᱱᱟ ᱵᱟᱵᱚᱛ ᱛᱮ ᱟᱞᱳᱪᱚᱱᱟ ᱦᱩᱭ ᱠᱟᱱᱟ ᱡᱮ ᱢᱮᱨᱤ ᱟᱨ ᱡᱳᱥᱮᱯ ᱚᱠᱟ ᱞᱮᱠᱟ ᱠᱟᱛᱮ ᱢᱤᱫᱴᱮᱱ ᱡᱚᱢᱤᱫᱟᱨᱟᱜ ᱜᱚᱲᱚ ᱥᱚᱯᱚᱦᱚᱫ ᱠᱤᱱ ᱧᱟᱢ ᱞᱮᱫᱟ᱾ ᱛᱟᱭᱚᱢ ᱫᱟᱨᱟᱢ ᱩᱱᱤ ᱡᱚᱢᱤᱫᱟᱨ ᱨᱮᱱ ᱦᱚᱯᱚᱱ ᱮᱨᱟᱣᱟᱜ ᱥᱮ ᱡᱚᱢᱤᱫᱟᱨ ᱨᱮᱱ ᱦᱚᱯᱚᱱ ᱮᱨᱟᱣᱟᱜ ᱡᱟᱱᱟᱢ ᱢᱟᱦᱟ ᱢᱟᱱᱟᱣ ᱦᱤᱞᱳᱜ ᱩᱱᱤ ᱮᱢᱮᱞᱤᱭᱟ ᱟᱡ ᱜᱚᱜᱚᱣᱟᱜ ᱢᱤᱫᱴᱮᱱ ᱦᱚᱨᱚᱜᱟᱜ ᱢᱩᱫᱟᱹᱢ ᱚᱱᱟ ᱟᱫ ᱞᱮᱱᱟ᱾ ᱚᱱᱟ ᱠᱷᱟᱹᱛᱤᱨ ᱛᱮ ᱠᱟᱹᱭᱫᱷᱤ ᱠᱚ ᱢᱚᱱᱮ ᱠᱟᱫᱮᱭᱟ ᱢᱮᱨᱤ᱾ ᱚᱱᱟ ᱞᱮᱠᱟ ᱛᱮᱜᱮ ᱢᱮᱨᱤ ᱠᱚ ᱥᱟᱵ ᱤᱫᱤ ᱠᱟᱫᱮᱭᱟ, ᱡᱤᱦᱚᱞ ᱨᱮᱠᱚ ᱫᱚᱦᱚ ᱠᱟᱫᱮᱭᱟ᱾ ᱚᱱᱟ ᱯᱚᱨᱮ ᱛᱮᱦᱮᱧᱟᱜ ᱦᱟᱹᱴᱤᱧ, ᱢᱚᱬᱮᱭᱟᱜ ᱦᱟᱹᱴᱤᱧ, ᱵᱤᱪᱟᱹᱨ᱾ ᱟᱹᱰᱤ ᱥᱮᱛᱟᱜ ᱨᱮ ᱢᱤᱫᱴᱮᱱ ᱯᱮᱭᱟᱫᱟᱭ ᱦᱮᱡ ᱮᱱᱟ ᱟᱨ ᱢᱮᱨᱤ ᱦᱟᱡᱚᱛ ᱚᱲᱟᱜ ᱠᱷᱚᱱ ᱚᱰᱚᱠ ᱠᱟᱛᱮ ᱠᱟᱪᱷᱟᱨᱤ ᱛᱮᱭ ᱤᱫᱤ ᱠᱮᱫᱮᱭᱟ᱾ ᱠᱟᱪᱷᱟᱨᱤ ᱨᱮ ᱚᱲᱟᱜ ᱨᱮᱭᱟᱜ ᱥᱟᱱᱥᱩᱱ ᱱᱤᱡᱷᱩᱢ ᱧᱮᱞ ᱠᱟᱛᱮ ᱢᱮᱨᱤᱭᱟᱜ ᱠᱚᱲᱟᱢ ᱫᱚ ᱰᱷᱟᱠ ᱰᱷᱟᱠᱟᱣ ᱮᱱᱟ᱾ ᱦᱟᱹᱠᱤᱢ ᱫᱚ ᱵᱤᱪᱟᱹᱨ ᱫᱩᱲᱩᱵ ᱯᱟᱜ ᱨᱮᱭ ᱫᱩᱲᱩᱵ ᱟᱠᱟᱱᱟ ᱟᱨ ᱯᱮᱥᱠᱟᱨ ᱫᱚ ᱟᱡ ᱥᱟᱢᱟᱝ ᱨᱮ ᱫᱚᱦᱚ ᱟᱠᱟᱱ ᱢᱤᱫᱴᱟᱝ ᱢᱟᱨᱟᱝ ᱢᱮᱡᱽ ᱴᱷᱮᱱ ᱩᱱᱤ ᱟᱹᱰᱤ ᱩᱛᱟᱹᱨ ᱠᱟᱜᱚᱡᱽ ᱵᱟᱹᱦᱤ ᱠᱚ ᱟᱱᱛᱮᱭ ᱫᱩᱲᱩᱵ ᱟᱠᱟᱱᱟ᱾ ᱯᱮᱭᱟᱫᱟ ᱫᱚ ᱵᱚᱞᱚ ᱛᱚᱨᱟ ᱢᱮᱨᱤ ᱫᱩᱥᱤ ᱦᱚᱲ ᱠᱚ ᱛᱮᱸᱜᱚᱱ ᱡᱟᱭᱜᱟ, ᱢᱮᱛᱟᱜ ᱢᱮ ᱠᱟᱴ ᱯᱤᱸᱡᱽᱨᱟᱹ ᱛᱟᱞᱟᱨᱮ ᱤᱫᱤ ᱠᱟᱛᱮᱭ ᱛᱮᱸᱜᱳ ᱦᱚᱪᱚ ᱠᱮᱫᱮᱭᱟ᱾ ᱠᱷᱟᱱ ᱜᱮ ᱦᱟᱹᱠᱤᱢ ᱫᱚ ᱟᱹᱰᱤ ᱩᱛᱟᱹᱨ ᱠᱟᱛᱷᱟ ᱠᱚᱭ ᱠᱩᱞᱤ ᱠᱮᱫᱮᱭᱟ ᱟᱨ ᱢᱮᱨᱤ ᱫᱚ ᱟᱡᱟᱜ ᱵᱤᱱ ᱫᱩᱥᱤ ᱥᱩᱦᱤ ᱞᱟᱹᱜᱤᱫ ᱚᱠᱟ ᱨᱚᱨᱚᱲ ᱛᱟᱦᱮᱸ ᱠᱟᱱ ᱛᱟᱭ ᱫᱚ ᱡᱷᱚᱛᱚᱭ ᱨᱚᱲ ᱠᱮᱫᱟ᱾ ᱢᱮᱨᱤ ᱫᱚ ᱠᱩᱠᱢᱩ ᱞᱮᱠᱟ ᱛᱮᱦᱚᱸ ᱵᱟᱭ ᱵᱟᱰᱟᱭ ᱞᱮᱫᱟ ᱡᱮ ᱠᱳᱢᱲᱳ ᱯᱷᱮᱥᱟᱫ ᱨᱮᱭ ᱛᱚᱞ ᱚᱪᱚᱜ ᱛᱮ ᱦᱟᱹᱠᱤᱢ ᱥᱟᱢᱟᱝ ᱨᱮᱭ ᱟᱹᱜᱩ ᱚᱪᱚᱜ ᱫᱚ᱾ ᱩᱱᱤ ᱫᱚ ᱟᱡ ᱟᱨ ᱟᱡ ᱨᱮᱱ ᱫᱩᱞᱟᱹᱲᱤᱭᱟᱹ ᱵᱟᱵᱟᱣᱟᱜ ᱪᱮᱫ ᱫᱚᱥᱟ ᱦᱩᱭᱮᱱ, ᱚᱱᱟ ᱦᱩᱫᱤᱥ ᱠᱟᱛᱮ ᱦᱩᱸᱠ ᱦᱩᱸᱠ ᱨᱟᱨᱟᱜ ᱮ ᱮᱦᱚᱵ ᱮᱱᱟ᱾ ᱦᱟᱹᱠᱤᱢᱮ ᱢᱮᱱ ᱠᱮᱫᱟ, "ᱟᱢ ᱫᱚ ᱵᱟᱝ ᱦᱩᱭ ᱫᱟᱲᱮᱭᱟᱜ ᱞᱮᱠᱟᱱ ᱠᱟᱛᱷᱟ ᱨᱚᱲ ᱠᱟᱛᱮ ᱤᱧ ᱯᱟᱹᱛᱭᱟᱹᱣ ᱦᱚᱪᱚᱭᱤᱧᱮᱢ ᱠᱩᱨᱩᱢᱩᱴᱩᱭᱮᱫ ᱠᱟᱱᱟ ᱡᱮ ᱟᱢ ᱫᱚᱢ ᱵᱤᱱ ᱫᱩᱥᱤ ᱜᱮᱭᱟ ᱢᱮᱱᱛᱮ, ᱢᱮᱱᱠᱷᱟᱱ ᱟᱢ ᱪᱷᱟᱰᱟ ᱛᱷᱚ ᱚᱱᱟ ᱚᱠᱛᱮ ᱨᱮ ᱡᱚᱢᱤᱫᱟᱨ ᱚᱲᱟᱜ ᱛᱮ ᱟᱨ ᱚᱠᱚᱭ ᱦᱚᱸ ᱵᱟᱠᱚ ᱵᱚᱞᱚ ᱞᱮᱱᱟ᱾ ᱚᱱᱟᱛᱮ ᱟᱢ ᱪᱷᱟᱰᱟ ᱟᱨ ᱚᱠᱚᱭ ᱦᱚᱸ ᱵᱟᱠᱚ ᱤᱫᱤ ᱟᱠᱟᱫᱟ ᱚᱱᱟ ᱟᱹᱰᱤ ᱫᱟᱢ ᱨᱮᱭᱟᱜ ᱢᱩᱫᱟᱹᱢ ᱫᱚ᱾ ᱟᱢ ᱫᱚ ᱟᱢᱟᱜ ᱫᱳᱥ ᱟᱸᱜᱚᱪ ᱢᱮ, ᱟᱫᱚ ᱫᱟᱭᱟᱧ ᱥᱚᱫᱚᱨ ᱟᱢᱟ᱾" ᱡᱟᱦᱟᱸᱭ ᱵᱤᱪᱟᱹᱨᱤᱭᱟᱹ ᱵᱤᱪᱟᱹᱨ ᱮᱫᱟᱭ, ᱩᱱᱤ ᱦᱟᱹᱠᱤᱢ ᱟᱡ ᱞᱮᱠᱟᱛᱮ ᱥᱮ ᱟᱡᱟᱜ ᱡᱟᱦᱟᱸ ᱟᱭᱩᱢᱟᱹᱱ, ᱚᱱᱟ ᱞᱮᱠᱟᱛᱮ ᱠᱟᱛᱷᱟᱭ ᱨᱚᱲ ᱟᱠᱟᱫᱟ ᱡᱮ ᱚᱱᱟ ᱚᱠᱛᱚ ᱨᱮ, ᱡᱟᱦᱟᱸ ᱚᱠᱛᱚ ᱨᱮ ᱱᱚᱣᱟ ᱜᱷᱚᱴᱚᱱᱟ ᱜᱷᱚᱴᱟᱣ ᱠᱟᱱᱟ, ᱚᱱᱟ ᱚᱠᱛᱚ ᱨᱮ ᱚᱱᱟ ᱚᱲᱟᱜ ᱨᱮ ᱢᱮᱨᱤ ᱪᱷᱟᱰᱟ ᱚᱠᱚᱭ ᱜᱮ ᱵᱟᱝ ᱠᱚ ᱛᱟᱦᱮᱸ ᱠᱟᱱᱟ᱾ ᱚᱱᱟᱛᱮ ᱠᱷᱟᱹᱴᱤ ᱜᱮ ᱱᱚᱣᱟ ᱫᱚ ᱢᱮᱨᱤᱭᱟᱜ ᱠᱟᱹᱢᱤ ᱠᱟᱱ ᱜᱮᱭᱟ, ᱚᱱᱟᱛᱮ ᱚᱱᱟ ᱫᱚ ᱵᱷᱩᱞ ᱥᱤᱠᱟᱹᱨᱮ ᱢᱮᱛᱟᱭ ᱠᱟᱱᱟᱭ᱾ ᱛᱟᱦᱞᱮ ᱠᱷᱟᱱ ᱢᱮᱨᱤᱭᱟᱜ ᱫᱳᱥ ᱥᱮ ᱡᱟᱦᱟᱸ ᱥᱟᱡᱟ ᱦᱩᱭᱩᱜᱼᱟ, ᱚᱱᱟ ᱦᱚᱸ ᱱᱟᱥᱮᱱᱟᱜ ᱠᱚ ᱠᱚᱢ ᱧᱚᱜᱟ᱾ ᱱᱚᱝᱠᱟ ᱞᱮᱠᱟᱱ ᱠᱟᱛᱷᱟ ᱩᱱᱤ ᱦᱟᱹᱠᱤᱢᱮ ᱨᱚᱲ ᱥᱚᱫᱚᱨ ᱠᱮᱫᱟᱭ᱾ ᱢᱮᱨᱤᱭᱮ ᱢᱮᱱ ᱠᱮᱫᱟ, "ᱤᱧ ᱫᱚ ᱥᱟᱹᱨᱤ ᱜᱮᱧ ᱨᱚᱲ ᱮᱫᱟ, ᱡᱚᱢᱤᱫᱟᱨ ᱚᱲᱟᱜ ᱦᱚᱲᱟᱜ ᱢᱩᱫᱟᱹᱢ ᱨᱮᱭᱟᱜ ᱫᱚ ᱪᱮᱫ ᱜᱮ ᱵᱟᱹᱧ ᱵᱟᱰᱟᱭᱟ᱾ ᱤᱧ ᱫᱚ ᱚᱱᱟ ᱢᱩᱫᱟᱹᱢ ᱢᱮᱫ ᱛᱮᱦᱚᱸ ᱵᱟᱹᱧ ᱧᱮᱞ ᱟᱠᱟᱫᱟ᱾ ᱛᱚᱵᱮ ᱪᱮᱠᱟᱛᱮ ᱦᱩᱭ ᱫᱟᱲᱮᱭᱟᱜᱼᱟ ᱚᱱᱟ ᱤᱧ ᱴᱷᱮᱱ ᱛᱟᱦᱮᱱ ᱫᱚ?" ᱱᱚᱣᱟ ᱠᱟᱛᱷᱟ ᱨᱚᱲ ᱛᱩᱞᱩᱡ ᱢᱮᱨᱤᱭᱟᱜ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱡᱚᱨᱚᱜ ᱮᱦᱚᱵ ᱮᱱᱟ᱾ ᱦᱟᱹᱠᱤᱢᱮ ᱢᱮᱱ ᱠᱮᱫᱟ, ᱚᱱᱟ ᱢᱩᱫᱟᱹᱢ ᱫᱚ ᱟᱢᱟᱜ ᱛᱤ ᱨᱮ ᱧᱮᱞ ᱟᱠᱟᱱᱟ, ᱟᱨ ᱪᱮᱫ ᱟᱢ ᱫᱚ ᱚᱱᱟ ᱟᱸᱜᱚᱪ ᱵᱟᱢ ᱢᱮᱱ ᱡᱚᱝ ᱠᱟᱱᱟ?" ᱡᱟᱦᱟᱸᱭ ᱦᱟᱹᱠᱤᱢ ᱥᱮ ᱵᱤᱪᱟᱹᱨᱤᱭᱟᱹ ᱠᱟᱱᱟ ᱠᱚ, ᱩᱱᱠᱩ ᱫᱚ ᱟᱭᱢᱟ ᱞᱮᱠᱟ ᱠᱟᱛᱮ ᱠᱟᱛᱷᱟ ᱠᱚ ᱨᱚᱲᱟ, ᱥᱮ ᱱᱚᱣᱟ ᱠᱟᱛᱷᱟ ᱨᱚᱲ ᱨᱚᱲ ᱛᱮ ᱡᱟᱦᱟᱱᱟᱜ ᱢᱤᱫᱴᱮᱱ ᱠᱷᱤ ᱯᱟᱸᱡᱟ ᱧᱟᱢ ᱨᱮᱭᱟᱜ ᱠᱚ ᱠᱩᱨᱩᱢᱩᱴᱩᱭᱟ, ᱡᱮ ᱥᱟᱹᱨᱤ ᱥᱟᱹᱨᱤ ᱜᱮ ᱩᱱᱤ ᱴᱷᱮᱱ ᱛᱟᱦᱮᱸ ᱠᱟᱱᱟ ᱥᱮ ᱵᱟᱝ, ᱛᱟᱦᱞᱮ ᱚᱠᱚᱭ ᱦᱩᱭ ᱫᱟᱲᱮᱭᱟᱜᱼᱟᱭ, ᱟᱨ ᱚᱠᱚᱭ ᱠᱚ ᱱᱚᱣᱟ ᱟᱹᱛᱠᱤᱨ ᱨᱮᱭᱟᱜ ᱪᱟᱱᱥ ᱢᱮᱱᱟᱜ ᱛᱟᱠᱚᱣᱟ᱾ ᱱᱚᱝᱠᱟ ᱞᱮᱠᱟᱱ ᱟᱭᱢᱟ ᱠᱟᱛᱷᱟ ᱩᱭᱦᱟᱹᱨ ᱠᱟᱛᱮ ᱜᱮ ᱦᱟᱹᱠᱤᱢ ᱠᱚ ᱥᱮ ᱵᱤᱪᱟᱹᱨᱤᱭᱟᱹ ᱠᱚ ᱟᱭᱢᱟ ᱞᱮᱠᱟᱱ ᱠᱟᱛᱷᱟ ᱠᱚ ᱨᱚᱲᱟ᱾ ᱛᱚ ᱚᱱᱠᱟ ᱞᱮᱠᱟ ᱛᱮᱜᱮ ᱱᱩᱭ ᱦᱟᱹᱠᱤᱢ ᱦᱚᱸᱭ ᱢᱮᱱ ᱠᱮᱜᱼᱟ ᱡᱮ, "ᱚᱱᱟ ᱢᱟ ᱟᱢᱟᱜ ᱛᱤ ᱨᱮᱞᱮ ᱧᱮᱞ ᱟᱠᱟᱫᱟ, ᱮᱱ ᱨᱮᱦᱚᱸᱢ ᱞᱟᱹᱭᱫᱟ ᱵᱟᱝ ᱮᱢ ᱦᱟᱛᱟᱣ ᱟᱠᱟᱫᱟ᱾ ᱮᱱᱠᱷᱟᱱ ᱱᱚᱣᱟ ᱨᱮᱭᱟᱜ ᱛᱮᱞᱟ ᱡᱟᱦᱟᱱᱟᱜ ᱜᱮ ᱢᱮᱨᱤ ᱮᱢ, ᱮᱱᱠᱷᱟᱱ ᱚᱱᱟ ᱛᱮᱞᱟ ᱪᱷᱟᱰᱟ ᱠᱟᱛᱮ ᱢᱮᱨᱤᱭᱟᱜ ᱡᱟᱦᱟᱸ ᱢᱩᱴᱷᱟᱹᱱ, ᱚᱱᱟ ᱦᱚᱸ ᱠᱤᱱᱛᱩ ᱢᱤᱫᱴᱮᱱ ᱛᱮᱞᱟᱭ ᱮᱢ ᱫᱟᱲᱮᱭᱟᱜᱼᱟ᱾" ᱛᱚ ᱚᱱᱟ ᱟᱸᱥ ᱠᱟᱛᱮ ᱜᱮ ᱦᱟᱹᱠᱤᱢ ᱱᱚᱝᱠᱟᱱ ᱠᱟᱛᱷᱟᱭ ᱨᱚᱲ ᱟᱠᱟᱫᱟ, ᱪᱮᱫᱟᱜ ᱥᱮ ᱢᱩᱴᱷᱟᱹᱱ ᱫᱚ ᱦᱩᱭᱩᱜ ᱠᱟᱱᱟ ᱢᱤᱫᱴᱮᱱ ᱢᱟᱹᱱᱢᱤᱭᱟᱜ ᱟᱹᱨᱥᱤ᱾ ᱢᱤᱫᱴᱮᱱ ᱢᱟᱹᱱᱢᱤᱭᱟᱜ ᱚᱱᱛᱚᱨ ᱨᱮ ᱚᱠᱟ ᱞᱮᱠᱟᱱ ᱠᱟᱛᱷᱟ ᱠᱚ ᱦᱮᱡ ᱥᱮᱱᱚᱜ ᱠᱟᱱᱟ, ᱚᱠᱟ ᱞᱮᱠᱟᱱ ᱩᱭᱦᱟᱹᱨ ᱵᱷᱟᱵᱽᱱᱟ ᱠᱚ ᱩᱭᱦᱟᱹᱨᱮᱜᱼᱟ, ᱚᱱᱟ ᱠᱚ ᱥᱟᱱᱟᱢ ᱜᱮ ᱩᱱᱤ ᱢᱟᱹᱱᱢᱤᱭᱟᱜ ᱢᱩᱴᱷᱟᱹᱱ ᱨᱮ ᱡᱷᱟᱞᱠᱟᱜᱼᱟ᱾ ᱡᱟᱦᱟᱸᱭ ᱜᱟᱹᱠᱷᱩᱲᱤᱭᱟᱹ ᱫᱚ ᱚᱱᱟ ᱧᱮᱞ ᱠᱟᱛᱮ ᱜᱮᱭ ᱵᱩᱡᱷᱟᱹᱣ ᱫᱟᱲᱮᱭᱟᱜᱼᱟ᱾ ᱛᱚ ᱚᱱᱠᱟ ᱞᱮᱠᱟ ᱜᱮ ᱱᱩᱭ ᱦᱟᱹᱠᱤᱢ ᱦᱚᱸ ᱠᱟᱛᱷᱟᱭ ᱨᱚᱲ ᱟᱠᱟᱫᱟ᱾ ᱢᱮᱨᱤ ᱫᱚ ᱜᱷᱟᱱᱮ ᱜᱷᱟᱱᱮᱭ ᱢᱮᱱᱮᱫ ᱠᱟᱱᱟ, "ᱤᱧ ᱫᱚ ᱚᱱᱟ ᱢᱩᱫᱟᱹᱢ ᱨᱮᱭᱟᱜ ᱫᱚ ᱪᱮᱫ ᱜᱮ ᱵᱟᱹᱧ ᱵᱟᱰᱟᱭᱟ᱾" ᱠᱷᱟᱱ ᱜᱮ ᱦᱟᱹᱠᱤᱢ ᱫᱚ ᱢᱤᱫᱴᱮᱱ ᱜᱷᱚᱱᱴᱟᱭ ᱨᱩ ᱥᱟᱰᱮ ᱜᱚᱫ ᱠᱮᱫᱟ᱾ ᱟᱫᱚ ᱠᱷᱟᱱ ᱜᱮ ᱡᱩᱞᱤᱭᱮᱴ ᱜᱚᱦᱟ ᱠᱚ ᱛᱮᱸᱜᱚᱱ ᱠᱟᱴ ᱯᱤᱧᱡᱨᱟᱹ ᱛᱟᱞᱟᱨᱮ ᱟᱹᱜᱩ ᱚᱪᱚᱭᱮ ᱛᱮᱭ ᱛᱮᱸᱜᱚᱭᱮᱱᱟ᱾ ᱡᱚᱢᱤᱫᱟᱨ ᱦᱚᱯᱚᱱ ᱮᱨᱟ ᱮᱢᱮᱞᱤᱭᱟ ᱫᱚ ᱢᱮᱨᱤ ᱚᱠᱟ ᱢᱚᱡᱽ ᱦᱚᱨᱚᱜ ᱟᱜ ᱮ ᱮᱢᱟᱫᱮ ᱛᱟᱦᱮᱸ ᱠᱟᱱ, ᱚᱱᱟᱛᱮ ᱡᱩᱞᱤᱭᱮᱴᱟᱜ ᱢᱮᱫ ᱫᱚ ᱟᱹᱰᱤ ᱡᱩᱞ ᱞᱮᱱ ᱛᱟᱭᱟ ᱟᱨ ᱟᱹᱰᱤ ᱟᱸᱴ ᱮ ᱦᱤᱥᱠᱟᱹ ᱞᱮᱱᱟ᱾ ᱟᱨ ᱢᱮᱨᱤ ᱨᱮ ᱡᱚᱢᱤᱫᱟᱨ ᱚᱲᱟᱜ ᱦᱚᱲ, ᱮᱢᱮᱞᱤᱭᱟ ᱟᱨ ᱮᱴᱟᱜ ᱥᱟᱱᱟᱢ ᱠᱚᱣᱟᱜ ᱦᱤᱨᱠᱟᱹ ᱡᱟᱱᱟᱢ ᱚᱪᱚ ᱞᱟᱹᱜᱤᱫ ᱩᱱᱤ ᱫᱚ ᱨᱟᱡᱽ ᱫᱚᱨᱵᱟᱨ ᱨᱮᱱ ᱠᱟᱹᱢᱤ ᱠᱚ ᱛᱟᱞᱟᱨᱮ ᱮᱲᱮ ᱫᱷᱟᱨᱟᱣᱟᱜ ᱮ ᱞᱟᱹᱭ ᱯᱟᱥᱱᱟᱣ ᱞᱮᱫᱟ᱾ ᱟᱨ ᱟᱡ ᱫᱚ ᱟᱹᱰᱤ ᱵᱚᱜᱮᱭᱤᱡ ᱠᱟᱱᱟᱭ ᱢᱮᱱᱛᱮᱭ ᱥᱩᱦᱩᱞ ᱮᱱᱟ᱾ ᱱᱚᱣᱟ ᱞᱟᱦᱟ ᱨᱮᱦᱚᱸ ᱧᱮᱞ ᱟᱠᱟᱱᱟ ᱡᱮ ᱡᱟᱦᱟᱸᱭ ᱮᱢᱮᱞᱤᱭᱟ ᱡᱚᱢᱤᱫᱟᱨ ᱨᱮᱱ ᱠᱩᱲᱤ ᱜᱤᱫᱽᱨᱟᱹ, ᱩᱱᱤ ᱮᱢᱮᱞᱤᱭᱟ ᱨᱮᱱ ᱜᱟᱛᱮ ᱥᱮ ᱠᱟᱹᱲᱢᱤ ᱠᱩᱲᱤ ᱛᱟᱦᱮᱸ ᱠᱟᱱᱟᱭ ᱱᱩᱭ ᱡᱩᱞᱤᱭᱮᱴ ᱫᱚ᱾ ᱟᱨ ᱮᱢᱮᱞᱤᱭᱟᱣᱟᱜ ᱟᱭᱢᱟ ᱜᱟᱱ ᱡᱤᱱᱤᱥ, ᱢᱟᱨᱮ ᱢᱟᱨᱮ ᱡᱤᱱᱤᱥ ᱪᱮᱛᱟᱱ ᱨᱮ ᱩᱱᱤᱭᱟᱜ ᱦᱚᱠ ᱟᱹᱭᱫᱟᱹᱨᱤ ᱛᱟᱦᱮᱸ ᱠᱟᱱ ᱛᱟᱭ ᱞᱮᱠᱟᱭ ᱢᱚᱱᱮᱭᱮᱫ ᱛᱟᱦᱮᱱᱟ ᱡᱩᱞᱤᱭᱮᱴ᱾ ᱚᱱᱟ ᱞᱮᱠᱟᱛᱮ ᱡᱮ ᱦᱤᱞᱳᱜ ᱚᱱᱟ ᱟᱝᱨᱚᱵ ᱢᱮᱨᱤ ᱩᱯᱚᱦᱟᱨ ᱞᱮᱠᱟ ᱛᱮᱠᱚ ᱮᱢᱟ ᱫᱮᱭᱟ, ᱤᱱᱟᱹ ᱦᱤᱞᱳᱜ ᱦᱚᱸ ᱩᱱᱤ ᱫᱚ ᱵᱟᱝ ᱠᱩᱥᱤ ᱟᱴᱠᱟᱨ ᱞᱮᱫᱟᱭ, ᱪᱮᱫᱟᱜ ᱥᱮ ᱚᱱᱟ ᱫᱚ ᱟᱹᱰᱤ ᱠᱩᱥᱤᱭᱟᱜ ᱛᱟᱦᱮᱸ ᱠᱟᱱᱟᱭ ᱱᱩᱭ ᱡᱩᱞᱤᱭᱮᱴ᱾ ᱚᱱᱟ ᱞᱮᱠᱟᱛᱮ ᱛᱮᱦᱮᱧ ᱦᱚᱸ ᱛᱟᱠᱮ ᱧᱟᱢ ᱟᱠᱟᱫ ᱠᱷᱟᱱ ᱢᱮᱨᱤ ᱧᱩᱛᱩᱢ ᱛᱮ ᱵᱟᱹᱲᱤᱡ ᱠᱟᱛᱷᱟ ᱜᱮ ᱨᱚᱲ ᱠᱮᱫᱟᱭ, ᱡᱟᱛᱮ ᱢᱮᱨᱤᱭᱟᱜ ᱫᱳᱥ ᱜᱮ ᱥᱟᱵᱚᱜ ᱢᱟ, ᱚᱱᱠᱟ ᱞᱮᱠᱟᱱ ᱠᱟᱛᱷᱟ ᱜᱮ ᱨᱚᱲ ᱠᱮᱫᱟᱭ ᱱᱩᱭ ᱡᱩᱞᱤᱭᱮᱴ ᱦᱚᱸ᱾ ᱮᱱᱛᱮ ᱡᱩᱞᱤᱭᱮᱴᱮ ᱢᱮᱱ ᱞᱮᱫ ᱛᱟᱦᱮᱸ ᱠᱟᱱᱟ, ᱵᱟᱝᱢᱟ ᱢᱮᱨᱤ ᱪᱷᱟᱰᱟ ᱚᱱᱟ ᱢᱩᱫᱟᱹᱢ ᱫᱚ ᱟᱨ ᱚᱠᱚᱭ ᱴᱷᱮᱱ ᱦᱚᱸ ᱵᱟᱹᱱᱩᱜ ᱟᱱ᱾ ᱩᱱᱤ ᱫᱚ ᱪᱮᱛᱟᱱ ᱠᱚᱴᱷᱟ ᱠᱷᱚᱱ ᱥᱤᱲᱤ ᱥᱤᱲᱤ ᱛᱮᱭ ᱟᱬᱜᱚᱱ ᱡᱚᱠᱷᱮᱱ ᱚᱱᱟ ᱢᱩᱫᱟᱹᱢ ᱧᱮᱞ ᱧᱮᱞ ᱛᱮᱭ ᱟᱬᱜᱚᱱ ᱠᱟᱱ ᱛᱟᱦᱮᱸ ᱠᱟᱱᱟ᱾ ᱟᱪᱠᱟ ᱤᱧᱮ ᱧᱮᱞ ᱜᱚᱫ ᱠᱤᱫᱤᱧ ᱠᱷᱟᱱ ᱰᱷᱟᱠ ᱢᱟᱨᱟᱣ ᱮᱱᱟᱭ ᱟᱨ ᱦᱟᱠᱚ ᱯᱟᱠᱚ ᱢᱩᱫᱟᱹᱢᱮ ᱩᱠᱩ ᱜᱚᱫ ᱠᱮᱫᱟ᱾ ᱱᱚᱝᱠᱟᱱ ᱮᱲᱮ ᱠᱟᱛᱷᱟ ᱱᱩᱭ ᱡᱩᱞᱤᱭᱮᱴᱮ ᱨᱚᱲ ᱠᱮᱫᱟᱭ᱾ ᱢᱩᱫᱟᱹᱢᱮ ᱩᱠᱩ ᱜᱚᱫ ᱠᱮᱫ ᱛᱮ ᱩᱱᱤ ᱨᱮᱧ ᱫᱤᱜᱽᱫᱷᱟᱹ ᱜᱚᱫ ᱞᱮᱱᱟ᱾ ᱢᱮᱱᱠᱷᱟᱱᱤᱧ ᱢᱮᱱ ᱠᱮᱫᱟ, ᱯᱟᱥᱮᱱ ᱡᱩᱢᱤᱫᱟᱨ ᱚᱲᱟᱜ ᱦᱚᱲ ᱜᱮ ᱥᱮ ᱩᱱᱤ ᱨᱮᱱ ᱦᱚᱯᱚᱱ ᱮᱨᱟ ᱜᱮ ᱚᱱᱟ ᱢᱩᱫᱟᱹᱢ ᱫᱚᱠᱤᱱ ᱮᱢ ᱟᱠᱟᱣᱫᱮᱭᱟ᱾ ᱚᱱᱟᱛᱮ ᱚᱠᱛᱮ ᱚᱠᱛᱮ ᱨᱮ ᱚᱱᱠᱟ ᱜᱮ ᱟᱹᱰᱤ ᱫᱟᱢ ᱫᱟᱢ ᱨᱮᱭᱟᱜ ᱡᱤᱱᱤᱥ ᱩᱱᱤ ᱫᱚᱠᱤᱱ ᱫᱟᱱ ᱟᱭ ᱜᱮᱭᱟ᱾ ᱡᱩᱞᱤᱭᱮᱴ ᱟᱡ ᱫᱚ ᱟᱹᱰᱤ ᱵᱚᱜᱮᱭᱤᱡ ᱠᱟᱱᱟᱭ ᱢᱮᱱᱛᱮ ᱩᱫᱩᱜᱚᱜ ᱞᱟᱹᱜᱤᱫ ᱱᱚᱝᱠᱟᱭ ᱦᱚᱸᱭ ᱢᱮᱱ ᱞᱮᱫᱟ᱾ ᱟᱹᱰᱤ ᱵᱷᱟᱹᱜᱽ ᱨᱮᱭᱟᱜ ᱠᱟᱛᱷᱟ ᱫᱚ ᱱᱚᱣᱟ ᱜᱮ, ᱚᱱᱟ ᱚᱠᱛᱮ ᱨᱮ ᱤᱧ ᱫᱚ ᱡᱚᱢᱤᱫᱟᱨ ᱚᱲᱟᱜ ᱛᱮ ᱵᱟᱹᱧ ᱵᱚᱞᱚ ᱞᱮᱱᱟ᱾ ᱱᱚᱣᱟ ᱪᱷᱟᱰᱟ ᱠᱟᱛᱮ ᱡᱩᱞᱤᱭᱮᱴ ᱢᱮᱨᱤ ᱫᱚ ᱪᱩᱢᱫᱷᱤᱧ ᱜᱮᱭᱟᱭ, ᱠᱳᱢᱲᱳ ᱜᱮᱭᱟᱭ, ᱵᱮᱫᱷᱚᱨᱚᱢ ᱜᱮᱭᱟᱭ, ᱱᱚᱝᱠᱟ ᱞᱮᱠᱟ ᱮᱢᱟᱱ ᱛᱮᱭᱟᱜ ᱵᱟᱹᱲᱤᱡ ᱵᱟᱹᱲᱤᱡ ᱫᱚᱥ ᱫᱟᱨᱟᱣᱟᱛᱮ ᱡᱮᱢᱚᱱ ᱥᱟᱱᱟᱢ ᱠᱚ ᱦᱤᱨᱠᱟᱹᱣᱟᱭ, ᱚᱱᱟ ᱞᱟᱹᱜᱤᱫ ᱟᱹᱰᱤᱭᱮ ᱠᱩᱨᱩᱢᱩᱴᱩ ᱠᱮᱫᱟ᱾ ᱟᱨ ᱡᱩᱞᱤᱭᱮᱴ ᱫᱚ ᱢᱮᱨᱤ ᱦᱤᱥᱠᱟᱹᱣᱟᱭ ᱠᱟᱱ ᱛᱟᱦᱮᱸ ᱠᱟᱱᱟᱭ, ᱚᱱᱟᱛᱮ ᱛᱮᱦᱮᱧ ᱛᱟᱠ ᱧᱟᱢ ᱠᱟᱛᱮ ᱩᱱᱤ ᱧᱩᱛᱩᱢ ᱛᱮ ᱟᱭᱢᱟ ᱞᱮᱠᱟᱱ ᱵᱟᱹᱲᱤᱡ ᱵᱟᱹᱲᱤᱡ ᱠᱟᱛᱷᱟ ᱠᱚᱦᱚᱸᱭ ᱨᱚᱲ ᱠᱮᱫᱟ᱾ ᱢᱮᱨᱤ ᱵᱤᱨᱩᱫᱽ ᱨᱮ ᱱᱚᱝᱠᱟᱱ ᱮᱲᱮ ᱠᱟᱛᱷᱟᱭ ᱞᱟᱹᱭ ᱯᱟᱥᱱᱟᱣ ᱟᱠᱟᱫ ᱛᱮ ᱡᱩᱞᱤᱭᱮᱴ ᱫᱚ ᱦᱟᱹᱠᱤᱢ ᱥᱟᱢᱟᱝ ᱨᱮ ᱜᱚᱦᱟ ᱜᱩᱡᱽᱨᱟᱹᱣ ᱞᱟᱹᱜᱤᱫ ᱟᱥᱚᱞ ᱜᱚᱦᱟ ᱢᱮᱱᱛᱮ ᱢᱟᱱᱟᱣ ᱟᱠᱟᱫᱮ ᱛᱮ ᱠᱟᱪᱷᱟᱨᱤ ᱨᱮᱠᱚ ᱦᱟᱹᱡᱤᱨ ᱟᱠᱟᱫᱮᱭᱟ᱾ ᱦᱟᱹᱠᱤᱢ ᱫᱚ ᱤᱥᱥᱚᱨ ᱥᱟᱢᱟᱝ ᱨᱮ ᱠᱤᱨᱭᱟᱹ ᱠᱟᱛᱮ ᱚᱠᱟ ᱥᱟᱹᱨᱤ ᱠᱟᱛᱷᱟ ᱠᱟᱱ, ᱚᱱᱟ ᱢᱟ ᱥᱟᱹᱨᱤ ᱥᱟᱹᱨᱤ ᱨᱚᱲ ᱢᱮ ᱢᱮᱱᱛᱮ ᱡᱩᱞᱤᱭᱮᱴ ᱮ ᱢᱮᱛᱟᱫᱮ ᱠᱷᱟᱱ, ᱩᱱᱤᱭᱟᱜ ᱠᱚᱲᱟᱢ ᱫᱚ ᱵᱚᱛᱚᱨ ᱛᱮ ᱫᱷᱟᱠ ᱫᱷᱟᱠᱟᱣ ᱮᱱᱟ᱾ ᱢᱮᱱᱠᱷᱟᱱ ᱩᱱᱤ ᱵᱟᱹᱲᱤᱡ ᱠᱩᱲᱤ ᱫᱚ ᱮᱱ ᱨᱮᱦᱚᱸ ᱦᱟᱹᱠᱤᱢᱟᱜ ᱟᱨ ᱟᱡᱟᱜ ᱱᱤᱡ ᱥᱟᱶ ᱵᱟᱜᱰᱟᱭᱟᱜ ᱨᱮᱭᱟᱜ ᱟᱲᱟᱝ ᱵᱟᱝ ᱟᱸᱡᱚᱢ ᱠᱟᱛᱮ ᱮᱲᱮ ᱦᱚᱨ ᱨᱮ ᱛᱮᱸᱜᱚᱱ ᱞᱟᱹᱜᱤᱫ ᱟᱹᱰᱤ ᱠᱟᱡᱟᱠ ᱮ ᱢᱚᱱᱮ ᱢᱩᱨᱩᱠ ᱠᱮᱫᱟ᱾ ᱢᱮᱱᱠᱷᱟᱱ ᱮᱱ ᱨᱮᱦᱚᱸ ᱥᱟᱶ ᱵᱟᱜᱰᱟᱭ ᱠᱟᱛᱮ ᱫᱚ ᱱᱚᱝᱠᱟᱭ ᱵᱩᱡᱷᱟᱹᱣ ᱞᱮᱫᱟ, ᱱᱚᱣᱟ ᱚᱠᱛᱮ ᱨᱮ ᱡᱩᱫᱤ ᱡᱟᱦᱟᱸᱭ ᱥᱟᱹᱨᱤ ᱜᱷᱚᱴᱚᱱᱟ ᱠᱚ ᱞᱟᱹᱭ ᱥᱚᱫᱚᱨ ᱞᱮᱠᱷᱟᱱ, ᱛᱚᱵᱮ ᱠᱷᱟᱱ ᱠᱷᱟᱹᱴᱤ ᱜᱮ ᱤᱧ ᱫᱚ ᱮᱜᱽᱵᱟᱜᱽ ᱠᱷᱚᱱ ᱞᱟᱜᱟ ᱩᱰᱩᱠᱚᱜ ᱟᱨ ᱵᱟᱝᱠᱷᱟᱱ ᱦᱟᱡᱚᱛ ᱠᱟᱵᱷᱟᱨ ᱚᱪᱚᱜ ᱦᱩᱭᱩᱜ ᱛᱤᱧᱟ᱾ ᱢᱮᱱᱠᱷᱟᱱ ᱮᱱᱛᱮ ᱦᱚᱸ ᱩᱱᱤ ᱫᱚ ᱮᱲᱮᱭᱟᱜ ᱨᱮ ᱟᱹᱰᱤ ᱠᱟᱡᱟᱠ ᱮ ᱛᱮᱸᱜᱚᱭᱮᱱᱟ ᱟᱨ ᱢᱮᱨᱤ ᱵᱮᱸᱜᱮᱫ ᱟᱫᱮ ᱛᱮᱭ ᱢᱮᱱ ᱠᱮᱫᱟ, "ᱢᱮᱨᱤ, ᱚᱱᱟ ᱢᱩᱫᱟᱹᱢ ᱫᱚ ᱟᱢ ᱴᱷᱮᱱ ᱜᱮ ᱢᱮᱱᱟᱜᱼᱟ᱾ ᱤᱧ ᱫᱚ ᱚᱱᱟ ᱟᱢᱟᱜ ᱛᱤᱨᱮᱧ ᱧᱮᱞ ᱟᱠᱟᱫᱟ᱾" ᱛᱚ ᱱᱚᱝᱠᱟ ᱞᱮᱠᱟ ᱠᱟᱛᱮ ᱱᱩᱭ ᱡᱩᱞᱤᱭᱮᱴ ᱟᱭᱢᱟ ᱜᱟᱱ ᱮᱲᱮ ᱠᱟᱛᱷᱟᱭ ᱨᱚᱲ ᱠᱮᱫᱟ, ᱟᱨ ᱱᱚᱝᱠᱟᱱᱟᱜ ᱮᱲᱮ ᱠᱟᱛᱷᱟ ᱡᱟᱦᱟᱸᱛᱮ ᱱᱩᱭ ᱢᱮᱨᱤ ᱴᱷᱮᱱ ᱜᱮ ᱫᱳᱥ ᱫᱚ ᱞᱟᱫᱮᱜ ᱢᱟ᱾ ᱢᱮᱱᱠᱷᱟᱱ ᱱᱤᱛ ᱦᱟᱹᱵᱤᱡ ᱛᱮᱦᱚᱸ ᱵᱟᱝ ᱵᱟᱰᱟᱭᱚᱜ ᱠᱟᱱᱟ ᱡᱮ ᱚᱱᱟ ᱢᱩᱫᱟᱹᱢ ᱫᱚ ᱚᱠᱚᱭᱮ ᱟᱹᱛᱠᱤᱨ ᱟᱠᱟᱫᱟ ᱥᱮ ᱪᱮᱫᱟᱜ ᱵᱟᱝ ᱧᱟᱢᱚᱜ ᱠᱟᱱᱟ, ᱥᱮ ᱮᱴᱟᱜ ᱡᱟᱦᱟᱱ ᱡᱟᱭᱜᱟ ᱨᱮ ᱫᱚᱦᱚ ᱠᱟᱛᱮ ᱠᱚ ᱫᱚᱦᱚ ᱟᱫ ᱟᱠᱟᱫᱟ᱾ ᱛᱚ ᱚᱱᱟ ᱠᱟᱛᱷᱟ ᱠᱚ ᱱᱤᱛ ᱦᱟᱹᱵᱤᱡ ᱛᱮ ᱦᱟᱸᱜ ᱵᱟᱝ ᱵᱟᱰᱟᱭ ᱧᱟᱢ ᱟᱠᱟᱱᱟ᱾ ᱡᱚᱛᱚ ᱦᱚᱲᱟᱜ ᱢᱚᱱᱮ ᱨᱮᱜᱮ ᱠᱩᱠᱞᱤ ᱥᱮᱴᱮᱨᱚᱜ ᱠᱟᱱᱟ᱾ ᱢᱮᱱᱠᱷᱟᱱ ᱱᱩᱭ ᱡᱟᱦᱟᱸᱭ ᱨᱟᱡᱽ ᱥᱟᱹᱠᱠᱷᱤ ᱠᱚ ᱧᱟᱢ ᱟᱠᱟᱫᱮᱭᱟ ᱡᱩᱞᱤᱭᱮᱴ, ᱩᱱᱤᱭᱟᱜ ᱠᱟᱛᱷᱟ ᱛᱮᱫᱚ ᱠᱤᱱᱛᱩ ᱢᱮᱨᱤ ᱪᱮᱛᱟᱱ ᱨᱮᱜᱮ ᱡᱚᱛᱚ ᱫᱳᱥ ᱞᱟᱫᱮ ᱠᱟᱱᱟ᱾ ᱢᱮᱨᱤ ᱫᱚ ᱡᱩᱞᱤᱭᱮᱴ ᱠᱟᱪᱷᱟᱨᱤ ᱨᱮᱭ ᱦᱟᱹᱡᱤᱨᱮᱱ ᱟᱨ ᱟᱡ ᱵᱤᱨᱩᱫᱽ ᱨᱮ ᱮᱲᱮ ᱜᱚᱦᱟᱭ ᱮᱢ ᱠᱮᱫ ᱟᱸᱡᱚᱢ ᱠᱟᱛᱮ ᱟᱹᱰᱤᱭᱮ ᱦᱟᱦᱟᱲᱟᱜ ᱮᱱᱟ᱾ ᱮᱱ ᱠᱟᱛᱷᱟᱭ ᱟᱡ ᱫᱚ ᱥᱮᱨᱢᱟ ᱠᱷᱚᱱᱮ ᱧᱩᱨᱟᱹᱜ ᱟᱠᱟᱱ ᱞᱮᱠᱟ᱾ ᱟᱡ ᱵᱤᱨᱩᱫᱽ ᱨᱮ ᱡᱩᱞᱤᱭᱮᱴ ᱚᱠᱟ ᱮᱲᱮ ᱜᱚᱦᱟᱭ ᱮᱢ ᱠᱮᱫ, ᱚᱱᱟ ᱨᱮᱭᱟᱜ ᱛᱤᱱᱟᱹᱜ ᱠᱷᱚᱸᱫᱽᱨᱚᱸᱫᱽ ᱠᱟᱛᱮᱭ ᱦᱩᱫᱤᱥ ᱤᱫᱤ ᱠᱮᱫ, ᱩᱱᱟᱹᱜ ᱜᱮ ᱢᱮᱨᱤᱭᱟᱜ ᱚᱱᱛᱚᱨ ᱫᱚ ᱜᱮᱡᱮᱨ ᱤᱫᱤᱭᱮᱱᱟ᱾ ᱟᱨ ᱵᱟᱭ ᱥᱟᱢᱲᱟᱣ ᱫᱟᱲᱮᱭᱟᱜ ᱛᱮ ᱦᱩᱠ ᱦᱩᱠ ᱨᱟᱜ ᱛᱮ ᱡᱩᱞᱤᱭᱮᱴ ᱵᱮᱸᱜᱮᱫ ᱠᱟᱛᱮ ᱢᱮᱱ ᱠᱮᱫᱟ, "ᱡᱩᱞᱤᱭᱮᱴ, ᱟᱢᱟᱜ ᱠᱟᱛᱷᱟ ᱥᱟᱹᱨᱤ ᱫᱚ ᱵᱟᱝ ᱠᱟᱱᱟ᱾ ᱟᱢ ᱫᱚ ᱛᱤᱥ ᱦᱚᱸ ᱤᱧᱟᱹᱜ ᱠᱟᱹᱴᱩᱵ ᱨᱮ ᱪᱮᱫ ᱢᱩᱫᱟᱹᱢ ᱜᱮ ᱵᱟᱢ ᱧᱮᱞ ᱟᱠᱟᱫᱟ᱾ ᱪᱮᱠᱟᱛᱮ ᱟᱢ ᱫᱚ ᱱᱚᱣᱟ ᱵᱟᱹᱲᱤᱡ ᱮᱲᱮ ᱠᱟᱛᱷᱟ ᱤᱧ ᱩᱯᱚᱨ ᱛᱮ ᱨᱚᱲ ᱠᱟᱛᱮ ᱤᱧ ᱟᱨ ᱤᱧ ᱨᱮᱱ ᱟᱹᱯᱩᱧᱟᱜ ᱵᱟᱹᱲᱤᱡ ᱦᱩᱭ ᱦᱚᱪᱚ ᱞᱟᱹᱜᱤᱫ ᱫᱚᱢ ᱞᱟᱜᱟᱣ ᱟᱠᱟᱱᱟ? ᱟᱹᱞᱤᱧ ᱢᱟ ᱛᱤᱥ ᱦᱚᱸ ᱟᱢ ᱵᱟᱹᱲᱤᱡ ᱢᱮ ᱨᱮᱭᱟᱜ ᱡᱟᱦᱟᱱᱟᱜ ᱢᱟ ᱵᱟᱪᱚᱞᱤᱧ ᱪᱮᱠᱟᱣ ᱟᱠᱟᱫ᱾ ᱛᱚᱵᱮ ᱪᱮᱠᱟᱛᱮ ᱟᱹᱞᱤᱧ ᱩᱯᱚᱨ ᱨᱮ ᱱᱚᱝᱠᱟᱱ ᱵᱟᱹᱲᱤᱡ ᱨᱤᱠᱟᱹᱭ ᱞᱟᱹᱜᱤᱫ ᱫᱚ ᱢᱚᱱᱮᱨᱮ ᱨᱟᱠᱟᱵ ᱟᱠᱟᱣᱟᱫ ᱢᱮᱭᱟ?" ᱛᱚ ᱱᱚᱝᱠᱟ ᱞᱮᱠᱟ ᱢᱮᱨᱤ ᱥᱚᱲᱟ ᱢᱚᱱᱟᱱ ᱠᱩᱲᱤ ᱠᱟᱱᱟᱭ, ᱚᱱᱟ ᱞᱮᱠᱟᱛᱮ ᱥᱚᱡᱟ ᱥᱚᱡᱟ ᱜᱮ ᱡᱩᱞᱤᱭᱮᱴ ᱮ ᱠᱩᱞᱤ ᱠᱮᱫᱮᱭᱟᱭ ᱡᱮ ᱟᱢᱟᱜ ᱡᱟᱦᱟᱱᱟᱜ ᱠᱷᱚᱛᱤ ᱥᱮ ᱟᱯᱮᱭᱟᱜ ᱡᱟᱦᱟᱱᱟᱜ ᱠᱷᱚᱛᱤ ᱫᱚ ᱟᱹᱞᱤᱧ ᱫᱚ ᱵᱟᱝᱞᱤᱧ ᱠᱚᱨᱟᱣ ᱠᱟᱫᱟ, ᱮᱱᱠᱷᱟᱱ ᱪᱮᱫᱟᱜ ᱱᱚᱝᱠᱟᱱ ᱵᱟᱹᱲᱤᱡ ᱵᱟᱵ ᱟᱹᱞᱤᱧ ᱪᱮᱛᱟᱱ ᱨᱮᱢ ᱞᱟᱜᱟᱣ ᱮᱫᱟ? ᱢᱮᱨᱤᱭᱟᱜ ᱢᱚᱱ ᱫᱩᱠ ᱥᱮᱞᱮᱫ ᱨᱮᱭᱟᱜ ᱱᱚᱣᱟ ᱟᱸᱴ ᱠᱟᱛᱷᱟ ᱫᱚ ᱡᱩᱞᱤᱭᱮᱴᱟᱜ ᱞᱩᱛᱩᱨ ᱨᱮ ᱵᱟᱝ ᱵᱟᱡᱟᱣ ᱞᱮᱱᱟ᱾ ᱩᱱᱤ ᱫᱚ ᱫᱷᱟᱹᱨᱛᱤ ᱨᱮᱭᱟᱜ ᱠᱚᱨᱮ ᱞᱟᱞᱚᱪᱚᱜ ᱟᱨ ᱟᱯᱱᱟᱨ ᱢᱚᱱ ᱥᱟᱵ ᱟᱯᱱᱟᱨ ᱢᱚᱱ ᱥᱩᱵᱟᱹᱨᱮ ᱟᱹᱰᱤᱭᱮ ᱞᱟᱦᱟᱣᱟᱠᱟᱱ ᱛᱟᱦᱮᱸ ᱠᱟᱱᱟ᱾ ᱢᱮᱨᱤ ᱩᱯᱟᱹᱨ ᱨᱮ ᱡᱟᱸᱜᱟᱭ ᱛᱩᱞ ᱠᱮᱫᱟ᱾ ᱚᱱᱮ ᱚᱱᱟ ᱨᱮᱭᱟᱜ ᱢᱩᱞ ᱨᱮᱦᱮᱫ ᱫᱚ ᱢᱮᱫ ᱡᱚᱞᱚᱜ ᱟᱨ ᱦᱤᱥᱠᱟᱹ ᱛᱟᱦᱮᱸ ᱠᱟᱱᱟ᱾ ᱮᱱᱛᱮ ᱡᱩᱞᱤᱭᱮᱴᱟᱜ ᱠᱮᱴᱮᱡ ᱚᱱᱛᱚᱨ ᱫᱚ ᱚᱠᱟ ᱞᱮᱠᱟ ᱛᱮᱦᱚᱸ ᱵᱟᱝ ᱞᱟᱲᱟᱣ ᱞᱮᱱᱟ᱾ ᱵᱤᱪᱠᱚᱢ ᱟᱨᱛᱮᱫ ᱟᱭᱢᱟ ᱮᱲᱮ ᱠᱟᱛᱷᱟ ᱠᱚ ᱡᱟᱣᱨᱟ ᱠᱟᱛᱮ ᱢᱮᱨᱤ ᱩᱯᱚᱨ ᱛᱮ ᱜᱚᱦᱟᱭ ᱮᱢ ᱠᱮᱫ ᱛᱮ ᱵᱟᱹᱲᱤᱡ ᱚᱪᱚᱭᱮ ᱞᱟᱹᱜᱤᱫ ᱟᱹᱰᱤᱭᱮ ᱠᱩᱨᱩᱢᱩᱴᱩ ᱠᱮᱫᱟ᱾ ᱛᱚ ᱱᱚᱝᱠᱟ ᱞᱮᱠᱟ ᱢᱮᱨᱤᱭᱟᱜ ᱡᱟᱦᱟᱸ ᱟᱥᱚᱞ ᱠᱟᱨᱚᱱ ᱛᱟᱦᱮᱸ ᱠᱟᱱᱟ ᱡᱮ ᱩᱱᱤ ᱪᱮᱛᱟᱱ ᱨᱮ ᱩᱱᱤᱭᱟᱜ ᱫᱚ ᱦᱤᱥᱠᱟᱹ ᱟᱨ ᱢᱮᱫ ᱡᱚᱞᱚᱜ, ᱱᱚᱣᱟ ᱠᱷᱟᱹᱛᱤᱨ ᱜᱮ ᱱᱚᱝᱠᱟᱱ ᱵᱟᱹᱲᱤᱡ ᱠᱟᱛᱷᱟ ᱫᱚ ᱱᱩᱭ ᱡᱩᱞᱤᱭᱮᱴ ᱮ ᱨᱚᱲ ᱮᱫᱟ᱾ ᱡᱩᱞᱤᱭᱮᱴᱟᱜ ᱜᱚᱦᱟ ᱮᱢᱚᱜ ᱢᱩᱪᱟᱹᱫ ᱮᱱ ᱠᱷᱟᱱ ᱦᱟᱹᱠᱤᱢ ᱫᱚ ᱠᱟᱪᱷᱟᱨᱤ ᱠᱷᱚᱱ ᱚᱰᱚᱠ ᱪᱟᱞᱟᱜ ᱮ ᱦᱩᱠᱩᱢ ᱟᱫᱮᱭᱟ᱾ ᱚᱱᱟ ᱠᱟᱛᱮ ᱦᱟᱹᱠᱤᱢ ᱫᱚ ᱢᱮᱨᱤ ᱥᱮᱡ ᱵᱮᱸᱜᱮᱫ ᱟᱹᱪᱩᱨ ᱠᱟᱛᱮᱭ ᱢᱮᱱ ᱠᱮᱫᱟ, "ᱟᱢ ᱫᱚ ᱫᱩᱥᱤ ᱢᱮᱱ ᱠᱟᱛᱮᱢ ᱴᱟᱨᱦᱟᱣᱚᱜ ᱠᱟᱱᱟ᱾ ᱡᱚᱢᱤᱫᱟᱨ ᱦᱚᱯᱚᱱ ᱮᱨᱟ ᱮᱢᱮᱞᱤᱭᱟ ᱨᱮᱱ ᱠᱟᱹᱲᱢᱤ ᱚᱠᱟ ᱜᱚᱦᱟᱭ ᱮᱢ ᱟᱠᱟᱫ, ᱚᱱᱟᱛᱮ ᱠᱷᱟᱹᱴᱤ ᱛᱮᱫ ᱥᱩᱦᱤ ᱟᱠᱟᱱᱟ, ᱚᱱᱟ ᱢᱩᱫᱟᱹᱢ ᱫᱚ ᱟᱢ ᱴᱷᱮᱱ ᱜᱮ ᱢᱮᱱᱟᱜᱼᱟ᱾ ᱢᱟ, ᱱᱤᱛᱚᱜ ᱫᱚ ᱥᱟᱹᱨᱤ ᱠᱟᱛᱷᱟ ᱞᱟᱹᱭ ᱢᱮ, ᱚᱠᱟᱨᱮ ᱚᱱᱟ ᱢᱩᱫᱟᱹᱢᱮᱢ ᱫᱚᱦᱚ ᱟᱠᱟᱫᱟ?" ᱢᱮᱨᱤ ᱟᱨᱦᱚᱸ ᱠᱮᱴᱮᱡ ᱠᱟᱛᱮᱭ ᱢᱮᱱ ᱠᱮᱫᱟ, "ᱚᱱᱟ ᱢᱩᱫᱟᱹᱢ ᱨᱮᱭᱟᱜ ᱤᱧ ᱫᱚ ᱪᱮᱫ ᱜᱮ ᱵᱟᱹᱧ ᱵᱟᱰᱟᱭᱟ᱾" ᱢᱮᱨᱤᱭᱟᱜ ᱠᱟᱛᱷᱟ ᱦᱟᱹᱠᱤᱢ ᱫᱚ ᱵᱟᱭ ᱞᱩᱛᱩᱨᱟᱫᱟ᱾ ᱩᱱᱤ ᱫᱚ ᱚᱱᱟ ᱚᱠᱛᱮ ᱨᱮᱭᱟᱜ ᱟᱹᱱ ᱞᱮᱠᱟᱛᱮ ᱯᱮᱭᱟᱫᱟ ᱠᱚᱭ ᱦᱩᱠᱩᱢᱟᱫ ᱠᱚᱣᱟ, "ᱢᱟ, ᱫᱮᱭᱟᱨᱮ ᱢᱮᱨᱤ ᱫᱚ ᱵᱮᱛᱮ ᱯᱮ, ᱥᱤᱨᱚ ᱥᱚᱨᱚ ᱢᱟᱭᱟᱝ ᱟᱹᱣᱨᱤ ᱡᱚᱨᱚᱜ ᱦᱟᱹᱵᱤᱡ᱾" ᱠᱷᱟᱱ ᱜᱮ ᱯᱮᱭᱟᱫᱟ ᱠᱚᱫᱚ ᱢᱮᱨᱤ ᱫᱮᱭᱟᱨᱮ ᱵᱮᱵᱮᱫ ᱠᱚ ᱮᱦᱚᱵ ᱠᱮᱫᱼᱟ᱾ ᱢᱮᱨᱤ ᱫᱚ ᱚᱱᱟ ᱨᱮᱭᱟᱜ ᱦᱟᱥᱚ ᱛᱮ ᱟᱹᱰᱤ ᱟᱸᱴ ᱠᱤᱠᱤᱭᱟᱹᱣ ᱟᱛᱮᱭ ᱨᱚᱲ ᱠᱮᱫᱟ, ᱟᱨ ᱢᱚᱱᱮ ᱢᱚᱱᱮ ᱛᱮᱭ ᱠᱚᱭ ᱡᱚᱝ ᱠᱟᱱᱟ ᱱᱚᱝᱠᱟ ᱢᱮᱱᱛᱮ, ᱮ ᱫᱟᱭᱟᱣᱤᱡ ᱤᱥᱥᱚᱨ ᱵᱟᱵᱟ, ᱱᱚᱣᱟ ᱟᱸᱴ ᱥᱟᱥᱮᱛ ᱟᱨ ᱵᱮᱢᱟᱱ ᱥᱟᱦᱟᱣ ᱞᱟᱹᱜᱤᱫ ᱫᱟᱲᱮ ᱤᱢᱟᱹᱧ ᱢᱮ᱾ ᱵᱮᱫ ᱨᱮᱭᱟᱜ ᱫᱟᱞ ᱛᱮ ᱢᱮᱨᱤᱭᱟᱜ ᱫᱮᱭᱟ ᱫᱚ ᱮᱠᱟᱞ ᱚᱲᱮᱡ ᱟᱨ ᱠᱷᱟᱞᱮᱱ ᱛᱮ ᱥᱤᱨᱚ ᱥᱚᱨᱚ ᱢᱟᱭᱟᱝ ᱡᱚᱨᱚᱭᱮᱱᱟ᱾ ᱮᱱ ᱨᱮᱦᱚᱸ ᱩᱱᱤ ᱫᱚ ᱮᱲᱮ ᱠᱟᱛᱷᱟ ᱵᱟᱭ ᱨᱚᱲ ᱞᱮᱫᱟ᱾ ᱚᱱᱠᱟ ᱵᱮᱫ ᱥᱤᱨᱟᱹ ᱥᱚᱨᱚ ᱠᱟᱛᱮ ᱯᱮᱭᱟᱫᱟ ᱠᱚᱫᱚ ᱢᱮᱨᱤ ᱟᱨᱦᱚᱸ ᱦᱟᱡᱚᱛ ᱨᱮᱠᱚ ᱵᱷᱚᱨᱟᱣ ᱠᱟᱫᱮᱭᱟ᱾ ᱟᱹᱰᱤ ᱟᱸᱴ ᱦᱟᱹᱥᱩ ᱤᱭᱟᱹᱛᱮ ᱯᱟᱹᱦᱤᱞ ᱫᱚ ᱵᱟᱭ ᱡᱟᱹᱯᱤᱫ ᱫᱟᱲᱮᱭᱟᱫᱟ, ᱢᱮᱱᱠᱷᱟᱱ ᱥᱮᱥ ᱨᱮᱫᱚ ᱢᱮᱨᱤ ᱵᱟᱹᱯᱩᱲᱤᱡ ᱠᱚᱨᱮᱱ ᱦᱤᱨᱞᱟᱹᱠ ᱞᱟᱹᱜᱤᱫ ᱚᱠᱚᱭ ᱟᱣᱛᱟᱱ ᱜᱟᱹᱨ ᱠᱟᱱᱮ, ᱩᱱᱤ ᱴᱷᱮᱱ ᱢᱚᱱ ᱠᱷᱟᱸᱫᱽᱨᱤ ᱠᱷᱚᱱᱮ ᱠᱚᱭᱟᱱᱛᱮ ᱜᱟᱞᱟ ᱥᱟᱝ ᱮ ᱡᱟᱹᱯᱤᱫ ᱠᱮᱫᱟ᱾ ᱦᱟᱹᱠᱤᱢ ᱨᱮᱭᱟᱜ ᱦᱩᱠᱩᱢ ᱛᱮ ᱟᱨᱦᱚᱸ ᱫᱚᱥᱟᱨ ᱦᱤᱞᱳᱜ ᱢᱮᱨᱤ ᱠᱟᱪᱷᱟᱨᱤ ᱨᱮᱭ ᱦᱟᱹᱡᱤᱨ ᱦᱚᱪᱚᱭᱮᱱᱟ᱾ ᱟᱨ ᱵᱤᱪᱟᱹᱨ ᱫᱚ ᱢᱤᱫ ᱫᱤᱱ ᱛᱮᱫᱚ ᱯᱷᱟᱭᱥᱟᱞᱟ ᱵᱟᱝ ᱦᱩᱭᱩᱜᱼᱟ᱾ ᱡᱟᱦᱟᱸ ᱛᱤᱱ ᱜᱷᱟᱹᱲᱤᱡ ᱡᱟᱦᱟᱸᱭ ᱠᱟᱹᱭᱫᱷᱤ ᱠᱟᱱᱟᱭ, ᱩᱱᱤ ᱵᱟᱭ ᱢᱟᱱᱟᱣᱮᱫ, ᱵᱟᱭ ᱵᱟᱛᱟᱣᱮᱫ, ᱩᱱ ᱜᱷᱟᱹᱲᱤᱡ ᱱᱚᱣᱟ ᱵᱤᱪᱟᱹᱨ ᱫᱚ ᱪᱟᱞᱟᱜ ᱜᱮᱭᱟ᱾ ᱩᱱᱤ ᱥᱤᱠᱟᱹᱨ ᱞᱟᱜᱟᱜᱼᱟ, ᱛᱚᱵᱮ ᱟᱹᱱᱤᱡ ᱜᱮ ᱱᱚᱣᱟ ᱵᱤᱪᱟᱹᱨ ᱫᱚ ᱢᱩᱪᱟᱹᱫᱚᱜᱼᱟ, ᱨᱟᱭ ᱩᱰᱩᱝᱚᱜᱼᱟ᱾ ᱛᱚ ᱯᱟᱹᱦᱤᱞ ᱦᱤᱞᱳᱜ ᱢᱮᱨᱤ ᱵᱟᱭ ᱥᱤᱠᱟᱹᱨ ᱟᱠᱟᱫᱟ, ᱫᱚᱥᱟᱨ ᱦᱤᱞᱳᱜ ᱟᱨᱦᱚᱸ ᱠᱟᱪᱷᱟᱹᱨᱤ ᱨᱮᱠᱚ ᱟᱹᱜᱩ ᱠᱮᱫᱮᱭᱟ᱾ ᱦᱟᱹᱠᱤᱢ ᱫᱚ ᱢᱚᱱ ᱢᱚᱱ ᱛᱮᱭ ᱢᱮᱱ ᱱᱚᱣᱟᱱᱟ, ᱡᱚᱠᱷᱚᱱ ᱢᱮᱨᱤ ᱩᱯᱚᱨ ᱛᱮ ᱟᱹᱰᱤ ᱠᱟᱹᱫᱽᱨᱟᱹᱭ ᱵᱮᱣᱦᱟᱨ, ᱮᱱ ᱨᱮᱦᱚᱸ ᱡᱮᱢᱚᱱ ᱵᱚᱜᱮ ᱡᱚ ᱫᱚ ᱵᱟᱝ ᱦᱩᱭ ᱞᱮᱱᱟ, ᱛᱚᱵᱮ ᱯᱟᱥᱮᱱ ᱱᱟᱯᱟᱭ ᱡᱩᱛᱮ ᱛᱮ ᱵᱮᱵᱚᱦᱟᱨ ᱞᱮᱠᱷᱟᱱ ᱵᱚᱜᱮ ᱡᱚ ᱦᱩᱭ ᱟᱠᱟᱱ ᱜᱮ᱾ ᱟᱨ ᱦᱟᱹᱠᱤᱢ ᱡᱚᱠᱷᱚᱱ ᱧᱮᱞ ᱠᱮᱫᱟᱭ ᱡᱮ ᱢᱮᱨᱤ ᱫᱟᱞ ᱠᱟᱛᱮ, ᱛᱚᱞ ᱠᱟᱛᱮ ᱡᱟᱦᱟᱱ ᱯᱷᱟᱭᱫᱟ ᱵᱟᱝ ᱦᱩᱭ ᱞᱮᱱᱟ, ᱩᱱᱫᱚ ᱢᱚᱱᱮ ᱠᱮᱜᱼᱟᱭ, ᱛᱟᱦᱞᱮ ᱵᱷᱟᱜᱮ ᱧᱚᱜ ᱵᱮᱣᱦᱟᱨ ᱠᱟᱛᱮ ᱤᱧ ᱠᱩᱨᱩᱢᱩᱴᱩ ᱞᱮᱜᱮ᱾ ᱚᱱᱟᱛᱮ ᱱᱚᱝᱠᱟ ᱦᱩᱫᱤᱥ ᱴᱷᱤᱠ ᱠᱟᱛᱮ ᱩᱱᱤᱭᱮ ᱢᱮᱱ ᱠᱮᱫᱟ, ᱢᱮᱨᱤ, ᱟᱢ ᱚᱠᱟᱢ ᱫᱳᱥ ᱟᱠᱟᱫ, ᱚᱱᱟᱛᱮ ᱟᱢᱟᱜ ᱜᱩᱡᱩᱜ ᱥᱟᱹᱡᱟᱹᱭ ᱦᱚᱸ ᱦᱩᱭ ᱫᱟᱲᱮᱭᱟᱜᱼᱟ᱾ ᱢᱮᱱᱠᱷᱟᱱ ᱡᱩᱫᱤ ᱟᱢ ᱫᱚ ᱚᱱᱟ ᱢᱩᱫᱟᱹᱢᱮᱢ ᱮᱢ ᱨᱩᱣᱟᱹᱲ ᱠᱟᱜ ᱠᱷᱟᱱ, ᱮᱸᱰᱮᱠᱷᱟᱱ ᱟᱢ ᱫᱚ ᱪᱮᱫ ᱥᱟᱹᱡᱟᱹᱭ ᱜᱮ ᱚᱦᱚ ᱮᱢ ᱞᱮᱢᱟ᱾ ᱟᱢ ᱚᱠᱟ ᱵᱮᱫ ᱥᱟᱹᱡᱟᱹᱭᱮᱢ ᱧᱟᱢ ᱟᱠᱟᱫ, ᱤᱱᱟᱹᱜᱮ ᱟᱢᱟᱜ ᱫᱳᱥ ᱨᱮᱭᱟᱜ ᱥᱟᱹᱡᱟᱹᱭ ᱢᱮᱱᱛᱮᱧ ᱥᱟᱵᱟ᱾ ᱟᱨ ᱱᱤᱛ ᱜᱮᱧ ᱟᱲᱟᱜ ᱠᱟᱢᱛᱮ ᱟᱢ ᱵᱟᱵᱟ ᱴᱷᱮᱱᱮᱢ ᱨᱩᱣᱟᱹᱲ ᱪᱟᱞᱟᱣ ᱫᱟᱲᱮᱭᱟᱜᱼᱟ᱾ ᱤᱧ ᱫᱚ ᱟᱢ ᱫᱟᱭᱟᱣᱟᱢᱤᱧ ᱢᱮᱱᱮᱫᱼᱟ᱾ ᱟᱢ ᱦᱩᱫᱤᱥ ᱠᱟᱛᱮ ᱧᱮᱞ ᱢᱮ, ᱡᱩᱫᱤ ᱟᱢᱟᱜ ᱵᱚᱦᱚᱜ ᱟᱢ ᱠᱷᱚᱱ ᱛᱟᱲᱣᱟᱨᱮᱛᱮ ᱢᱟᱜ ᱵᱷᱮᱜᱟᱨᱚᱜ ᱠᱷᱟᱱ, ᱛᱚᱵᱮ ᱚᱱᱮᱢ ᱩᱠᱩ ᱟᱠᱟᱫ ᱢᱩᱫᱟᱹᱢ ᱫᱚ ᱟᱨ ᱱᱚᱝᱠᱟ ᱞᱮᱠᱟ ᱦᱟᱹᱠᱤᱢᱮ ᱢᱮᱱ ᱠᱮᱫᱟᱭ ᱡᱮ ᱢᱮᱨᱤ ᱡᱟᱛᱮ ᱥᱟᱹᱨᱤ ᱠᱟᱛᱷᱟᱭ ᱨᱚᱲ ᱢᱟ, ᱪᱮᱫᱟᱜ ᱥᱮ ᱢᱮᱨᱤ ᱡᱩᱫᱤ ᱛᱤᱦᱤᱧ ᱮᱲᱮ ᱠᱟᱛᱷᱟᱭ ᱨᱚᱲᱟ, ᱱᱚᱣᱟ ᱵᱟᱭ ᱵᱟᱛᱟᱣᱟ, ᱮᱸᱰᱮᱠᱷᱟᱱ ᱢᱮᱨᱤᱭᱟᱜ ᱵᱚᱦᱚᱜ ᱫᱚ ᱪᱮᱫ ᱵᱟᱹᱰᱤᱜᱼᱟ᱾ ᱢᱮᱱᱢᱮ ᱩᱱᱤᱭᱟᱜ ᱱᱩᱱᱟᱹᱜ ᱥᱟᱡᱟ ᱦᱩᱭᱩᱜᱼᱟ ᱡᱮ ᱩᱱᱤᱭᱟᱜ ᱦᱚᱲᱢᱚ ᱠᱷᱚᱱᱟᱜ ᱵᱚᱦᱚᱜ ᱠᱚ ᱢᱟᱜ ᱛᱚᱯᱟᱜᱟ᱾ ᱟᱨ ᱱᱚᱣᱟ ᱜᱮ ᱡᱩᱫᱤ ᱦᱩᱭᱩᱜᱼᱟ, ᱛᱟᱦᱚᱞᱮ ᱠᱷᱟᱱ ᱚᱱᱟ ᱟᱹᱛᱠᱤᱨ ᱠᱟᱛᱮ, ᱚᱱᱟ ᱢᱩᱫᱟᱹᱢ ᱫᱚᱦᱚ ᱠᱟᱛᱮ ᱪᱮᱫ ᱞᱟᱵᱷ? ᱛᱚ ᱱᱚᱝᱠᱟᱱ ᱠᱟᱛᱷᱟ ᱦᱚᱸ ᱱᱩᱭ ᱦᱟᱹᱠᱤᱢᱮ ᱨᱚᱲ ᱠᱮᱫᱟ᱾ ᱦᱟᱹᱠᱤᱢᱟᱜ ᱱᱚᱣᱟ ᱠᱟᱛᱷᱟ ᱛᱮ ᱢᱮᱨᱤᱭᱟᱜ ᱢᱮᱱ ᱛᱷᱚᱲᱟ ᱦᱚᱸ ᱵᱟᱝ ᱞᱟᱲᱟᱣ ᱞᱮᱱᱟ᱾ ᱩᱱᱤ ᱫᱚ ᱞᱟᱦᱟ ᱠᱷᱚᱱ ᱚᱠᱟ ᱠᱟᱛᱷᱟᱭ ᱨᱚᱲ ᱟᱠᱟᱫ, ᱚᱱᱟ ᱫᱚ ᱚᱠᱟ ᱞᱮᱠᱟ ᱛᱮᱦᱚᱸ ᱵᱟᱭ ᱵᱟᱝ ᱞᱮᱫᱟ᱾ ᱦᱟᱹᱠᱤᱢ ᱫᱚᱭ ᱵᱟᱰᱟᱭ ᱠᱟᱱ ᱛᱟᱦᱮᱸ ᱠᱟᱱᱟ, ᱢᱮᱨᱤ ᱫᱚ ᱟᱡ ᱵᱟᱵᱟ ᱟᱹᱰᱤᱭᱮ ᱫᱩᱞᱟᱹᱲ ᱟᱫᱮ ᱠᱟᱱ ᱛᱟᱦᱮᱸ ᱠᱟᱱᱟ ᱢᱮᱱᱛᱮ᱾ ᱚᱱᱟᱛᱮ ᱩᱱᱤ ᱫᱚ ᱟᱡ ᱵᱟᱵᱟ ᱨᱮᱭᱟᱜ ᱞᱟᱹᱭ ᱵᱩᱡᱷᱟᱹᱣ ᱟᱫᱮ ᱛᱮᱭ ᱢᱮᱱ ᱠᱮᱫᱟ, "ᱢᱮᱨᱤ, ᱟᱢ ᱫᱚ ᱛᱤᱥ ᱫᱷᱟᱹᱵᱤᱡ ᱥᱟᱹᱨᱤᱭᱟᱜ ᱩᱠᱩ ᱫᱚᱦᱚ ᱠᱟᱛᱮᱢ ᱥᱟᱥᱮᱛ ᱚᱪᱚᱜᱼᱟ? ᱪᱮᱫ ᱟᱢ ᱫᱚ ᱱᱚᱣᱟ ᱚᱠᱛᱮ ᱨᱮ ᱟᱢᱨᱮᱱ ᱵᱟᱵᱟ ᱦᱟᱲᱟᱢ ᱨᱮᱭᱟᱜ ᱫᱚ ᱛᱷᱚᱲᱟ ᱦᱚᱸ ᱵᱟᱢ ᱦᱩᱫᱤᱥ ᱮᱫᱟ? ᱪᱮᱫ ᱮᱢ ᱢᱮᱱ ᱡᱚᱝ ᱠᱟᱱᱟ? ᱟᱢ ᱫᱚ ᱟᱢᱨᱮᱱ ᱵᱟᱵᱟ ᱦᱟᱲᱟᱢᱟᱜ ᱦᱚᱲᱢᱚ ᱢᱚᱱ ᱫᱩᱠ ᱨᱮᱭᱟᱜ ᱛᱟᱨᱣᱟᱲ ᱛᱮᱢ ᱢᱟᱜ ᱵᱷᱟᱸᱜᱩᱨ ᱚᱪᱚᱭ ᱞᱟᱹᱜᱤᱫ? ᱡᱩᱫᱤ ᱠᱟᱪᱷᱟᱨᱤ ᱨᱮᱭᱟᱜ ᱵᱤᱪᱟᱹᱨ ᱨᱮ ᱥᱩᱦᱤ ᱞᱮᱱ ᱠᱷᱟᱱ, ᱟᱢᱨᱮᱱ ᱵᱟᱵᱟ ᱫᱚ ᱟᱢ ᱱᱚᱝᱠᱟᱱ ᱮᱲᱮ ᱠᱟᱛᱷᱟ ᱨᱚᱲ ᱞᱟᱹᱜᱤᱫ ᱮ ᱪᱮᱫ ᱟᱠᱟᱣᱟᱫ ᱢᱮᱭᱟ ᱢᱮᱱᱛᱮ, ᱛᱚᱵᱮ ᱢᱟ ᱟᱢ ᱟᱨ ᱩᱱᱤ ᱵᱟᱵᱟ ᱵᱟᱱᱟ ᱦᱚᱲ ᱜᱮ ᱜᱩᱡᱩᱜ ᱥᱟᱹᱡᱟᱹᱭ ᱦᱩᱭᱩᱜ ᱛᱟᱵᱮᱱᱟ᱾" ᱛᱚ ᱦᱟᱹᱠᱤᱢᱟᱜ ᱟᱭ ᱩᱢᱟᱹᱱ ᱥᱮ ᱪᱮᱫ ᱠᱚ ᱦᱩᱭ ᱫᱟᱲᱮᱭᱟᱜᱼᱟ ᱟᱜᱟᱢ ᱨᱮ, ᱚᱱᱟ ᱠᱚ ᱵᱟᱵᱚᱛ ᱦᱚᱸ ᱟᱭᱢᱟ ᱠᱟᱛᱷᱟᱭ ᱢᱮᱨᱤᱭ ᱢᱮᱛᱟᱭ ᱠᱟᱱᱟ᱾ ᱦᱟᱹᱠᱤᱢ ᱨᱮᱭᱟᱜ ᱠᱟᱛᱷᱟ ᱟᱸᱡᱚᱢ ᱠᱟᱛᱮ ᱟᱯᱟᱛ ᱦᱟᱲᱟᱢ ᱧᱩᱛᱩᱢ ᱛᱮ ᱟᱹᱰᱤ ᱛᱮᱫ ᱮ ᱵᱷᱟᱵᱽᱱᱟᱭᱮᱱ ᱛᱮ ᱮᱠᱟᱞ ᱛᱮᱭ ᱟᱸᱫᱩ ᱢᱟᱹᱫᱩ ᱩᱛᱟᱹᱨ ᱮᱱᱟ᱾ ᱦᱟᱹᱠᱤᱢ ᱫᱚ ᱢᱮᱨᱤ ᱵᱷᱟᱵᱽᱱᱟ ᱛᱮ ᱟᱸᱫᱩᱜ ᱢᱟᱹᱫᱩᱜ ᱟᱠᱟᱱ ᱧᱮᱞ ᱠᱟᱛᱮ ᱵᱚᱜᱮ ᱟᱹᱛ ᱮ ᱧᱟᱢ ᱟᱠᱟᱫ ᱢᱮᱱᱛᱮ ᱢᱮᱱ ᱚᱣᱟᱱ ᱛᱮᱭ ᱢᱮᱱ ᱠᱮᱫᱟ, "ᱢᱮᱨᱤ, ᱟᱢ ᱫᱚ ᱢᱟ ᱟᱸᱜᱚᱪ ᱢᱮ, ᱚᱱᱟ ᱢᱩᱫᱟᱹᱢ ᱫᱚ ᱤᱧᱤᱧ ᱟᱹᱜᱩ ᱟᱠᱟᱫᱟ ᱢᱮᱱᱛᱮ᱾ ᱮᱠᱮᱱ ᱟᱢ ᱫᱚ ᱱᱤᱭᱟᱹ ᱠᱟᱛᱷᱟ ᱨᱚᱲ ᱢᱮ, ᱦᱮᱸ, ᱛᱚᱵᱮ ᱠᱷᱟᱱ ᱟᱢᱟᱜ ᱱᱤᱡ ᱡᱤᱣᱤ ᱦᱚᱸ ᱟᱨ ᱟᱢᱨᱮᱱ ᱵᱟᱵᱟᱣᱟᱜ ᱡᱤᱣᱤ ᱦᱚᱸᱢ ᱵᱟᱧᱪᱟᱣᱟ᱾ ᱢᱮᱨᱤ ᱫᱚ ᱟᱡ ᱥᱟᱢᱟᱝ ᱨᱮ ᱟᱹᱰᱤ ᱢᱟᱨᱟᱝ ᱵᱤᱰᱟᱹᱣ ᱦᱮᱡ ᱯᱟᱲᱟᱣ ᱟᱠᱟᱣᱫᱮᱭᱟ᱾ ᱚᱱᱟᱛᱮ ᱛᱷᱚᱲᱟ ᱜᱷᱟᱹᱲᱤᱡ ᱫᱚᱭ ᱛᱷᱤᱨ ᱮᱱᱟ, ᱪᱮᱫ ᱦᱚᱸ ᱵᱟᱭ ᱨᱚᱲ ᱞᱮᱫᱟ᱾ ᱮᱱᱛᱮ ᱱᱚᱝᱠᱟᱱ ᱵᱚᱛᱚᱨᱟᱱᱟᱜ ᱵᱤᱰᱟᱹᱣ ᱨᱮᱫᱚ ᱟᱡᱟᱜ ᱡᱤᱣᱮᱫ ᱵᱷᱳᱨ ᱨᱮ ᱛᱤᱥ ᱦᱚᱸ ᱵᱟᱭ ᱯᱟᱲᱟᱣ ᱟᱠᱟᱱ ᱛᱟᱦᱮᱸ ᱠᱟᱱᱟ᱾ ᱢᱚᱱ ᱨᱮ ᱨᱟᱠᱟᱵ ᱟᱫᱮᱭᱟ, ᱵᱟᱝ ᱫᱚ ᱱᱚᱝᱠᱟᱧ ᱢᱮᱱ, ᱢᱩᱫᱟᱹᱢ ᱫᱚᱧ ᱟᱹᱜᱩ ᱞᱮᱫ ᱜᱮᱭᱟ, ᱢᱮᱱᱠᱷᱟᱱ ᱦᱚᱨ ᱨᱮᱧ ᱟᱫ ᱠᱮᱫᱟ᱾ ᱟᱨᱦᱚᱸ ᱢᱚᱱᱮ ᱢᱚᱱᱮ ᱛᱮᱭ ᱢᱮᱱ ᱠᱮᱫᱟ, ᱢᱚᱱᱮ ᱢᱚᱱᱮ ᱛᱮᱭ ᱦᱩᱫᱤᱥ ᱟᱹᱪᱩᱨ ᱠᱮᱫᱟ, ᱵᱟᱝ, ᱮᱲᱮ ᱠᱟᱛᱷᱟ ᱫᱚ ᱛᱤᱥ ᱦᱚᱸ ᱵᱟᱹᱧ ᱨᱚᱲᱟ᱾ ᱮᱱᱛᱮ ᱮᱲᱮ ᱠᱟᱛᱷᱟ ᱨᱚᱲ, ᱚᱱᱟ ᱫᱚ ᱟᱹᱰᱤ ᱢᱟᱨᱟᱝ ᱠᱟᱹᱭ᱾ ᱡᱩᱫᱤ ᱤᱧᱟᱹᱜ ᱟᱨ ᱤᱧ ᱵᱟᱵᱟᱣᱟᱜ ᱡᱤᱣᱤ ᱪᱟᱞᱟᱜ ᱨᱮᱦᱚᱸ, ᱚᱦᱚᱧ ᱟᱸᱜᱚᱪ ᱞᱮᱭᱟ᱾ ᱟᱨ ᱮᱲᱮ ᱠᱟᱛᱷᱟ ᱨᱮᱫᱚ ᱚᱦᱚᱛᱮᱫ ᱜᱮᱧ ᱦᱤᱨᱞᱟᱹ ᱞᱮᱱᱟ᱾ ᱤᱧ ᱫᱚ ᱤᱥᱥᱚᱨᱟᱜ ᱦᱩᱠᱩᱢᱤᱧ ᱵᱟᱛᱟᱣ ᱛᱮ ᱩᱱᱤᱭᱟᱜ ᱫᱟᱲᱮ ᱟᱨ ᱩᱱᱤᱭᱟᱜ ᱫᱟᱭᱟ ᱨᱮ ᱵᱷᱚᱨᱥᱟ ᱟᱠᱟᱱᱤᱧ ᱛᱟᱦᱮᱱᱟ᱾ ᱟᱨ ᱢᱮᱨᱤ ᱟᱭᱢᱟ ᱞᱮᱠᱟᱱ ᱠᱟᱛᱷᱟ ᱠᱚ ᱢᱮᱛᱟ ᱫᱮᱭᱟ, ᱥᱮ ᱢᱮᱨᱤ ᱦᱚᱸᱭ ᱩᱭᱦᱟᱹᱨ ᱟᱹᱪᱩᱨ ᱠᱮᱫᱟ, ᱡᱩᱫᱤ ᱮᱲᱮ ᱠᱟᱛᱷᱟ ᱱᱚᱝᱠᱟᱭ ᱞᱟᱹᱭᱟ, ᱛᱟᱦᱞᱮ ᱛᱤᱱᱟᱹᱜ ᱵᱷᱟᱜᱮᱜᱼᱟ᱾ ᱢᱮᱱᱠᱷᱟᱱ ᱛᱟᱭᱚᱢ ᱛᱮᱜᱮᱭ ᱦᱩᱫᱤᱥ ᱠᱮᱫᱟ ᱡᱮ ᱟᱡ ᱫᱚ ᱵᱟᱵᱟ ᱤᱥᱥᱚᱨ ᱪᱮᱛᱟᱱ ᱨᱮ ᱦᱤᱨᱞᱟᱹ ᱠᱟᱛᱮ ᱢᱮᱱᱟᱜ ᱟᱠᱟᱫᱮᱭᱟ, ᱩᱱᱤ ᱜᱮ ᱦᱟᱸᱜ ᱦᱚᱨ ᱫᱚᱭ ᱩᱰᱩᱝᱟ, ᱮᱱ ᱨᱮᱦᱚᱸ ᱱᱩᱭ ᱫᱚ ᱮᱲᱮ ᱠᱟᱛᱷᱟ ᱫᱚ ᱵᱟᱭ ᱨᱚᱲᱟ ᱥᱮ ᱵᱟᱭ ᱥᱟᱹᱨᱤᱭᱟ, ᱮᱲᱮᱭᱟᱜ ᱫᱚ ᱵᱟᱭ ᱦᱮᱸ ᱥᱟᱹᱨᱤᱭᱟᱜᱼᱟ᱾ ᱚᱱᱟ ᱠᱟᱛᱮ ᱢᱮᱨᱤ ᱫᱚ ᱠᱮᱴᱮᱡ ᱠᱟᱛᱷᱟ ᱛᱮᱭ ᱢᱮᱱ ᱠᱮᱫᱟ, ᱡᱩᱫᱤ ᱤᱧᱤᱧ ᱢᱮᱱ ᱞᱮᱠᱷᱟᱱ ᱚᱱᱟ ᱢᱩᱫᱟᱹᱢ ᱫᱚ ᱤᱧ ᱴᱷᱮᱱ ᱢᱮᱱᱟᱜᱼᱟ ᱢᱮᱱᱛᱮ, ᱛᱚᱵᱮ ᱢᱟ ᱮᱲᱮᱧ ᱨᱚᱲᱮᱫ᱾ ᱟᱨ ᱡᱩᱫᱤᱭᱳ ᱱᱚᱣᱟ ᱮᱲᱮ ᱠᱟᱛᱷᱟ ᱛᱮ ᱤᱧᱟᱹᱜ ᱡᱤᱣᱤ ᱵᱟᱧᱪᱟᱣ ᱫᱟᱲᱮ ᱞᱮᱱ ᱨᱮᱦᱚᱸ, ᱮᱱ ᱨᱮᱦᱚᱸ ᱤᱧ ᱫᱚ ᱮᱲᱮ ᱠᱟᱛᱷᱟ ᱚᱦᱚᱛᱮᱫ ᱜᱮᱧ ᱨᱚᱲ ᱞᱮᱭᱟ᱾ ᱢᱮᱱᱠᱷᱟᱱ ᱡᱩᱫᱤ ᱤᱧᱟᱹᱜ ᱢᱟᱭᱟᱢ ᱡᱚᱨᱚ ᱦᱚᱪᱚᱭ ᱜᱮ ᱟᱢᱟᱜ ᱦᱚᱠ ᱵᱤᱪᱟᱹᱨ ᱴᱟᱨᱦᱟᱣᱚᱜ ᱠᱷᱟᱱ, ᱛᱚᱵᱮ ᱫᱟᱭᱟ ᱠᱟᱛᱮ ᱤᱧᱨᱮᱱ ᱵᱟᱵᱟ ᱫᱚ ᱟᱲᱟᱜ ᱠᱟᱭ ᱢᱮ᱾ ᱤᱧ ᱜᱮ ᱩᱱᱤ ᱞᱟᱹᱜᱤᱫ ᱠᱷᱟᱲᱟ ᱢᱚᱱ ᱛᱮ ᱤᱧᱟᱹᱜ ᱱᱤᱡ ᱢᱟᱭᱟᱝ ᱡᱚᱨᱚ ᱦᱚᱪᱚᱭ ᱫᱚᱧ ᱨᱟᱹᱡᱤ ᱜᱮᱭᱟ᱾ ᱠᱟᱪᱷᱟᱨᱤ ᱨᱮ ᱛᱤᱱᱟᱹᱜ ᱦᱚᱲ ᱠᱚ ᱛᱟᱦᱮᱸ ᱠᱟᱱ, ᱢᱮᱨᱤᱭᱟᱜ ᱱᱚᱣᱟ ᱠᱟᱛᱷᱟ ᱟᱸᱡᱚᱢ ᱠᱟᱛᱮ ᱥᱟᱱᱟᱢ ᱠᱚᱜᱮ ᱢᱚᱱᱮᱨᱮ ᱟᱹᱰᱤ ᱵᱷᱟᱵᱽᱱᱟ ᱠᱚ ᱟᱹᱭᱠᱟᱹᱣ ᱠᱮᱫᱟ᱾ ᱦᱮᱸ, ᱱᱩᱱᱟᱹᱜ ᱫᱷᱟᱹᱵᱤᱡ ᱩᱱᱤ ᱠᱮᱴᱮᱡ ᱢᱚᱱᱟᱱ ᱦᱟᱹᱠᱤᱢ ᱥᱩᱫᱷᱟᱹ ᱦᱚᱸ ᱢᱚᱱᱮᱨᱮᱭ ᱵᱷᱟᱵᱽᱱᱟᱭᱮᱱᱟ ᱟᱨᱮ ᱛᱷᱤᱨ ᱩᱛᱟᱹᱨ ᱮᱱᱟ ᱛᱷᱚᱲᱟ ᱜᱷᱟᱹᱲᱤᱡ᱾ ᱪᱮᱫ ᱦᱚᱸ ᱵᱟᱭ ᱨᱚᱲ ᱞᱮᱫᱟ᱾ ᱢᱮᱱᱠᱷᱟᱱ ᱛᱷᱚᱲᱟ ᱜᱷᱟᱹᱲᱤ ᱛᱟᱭᱚᱢ ᱛᱮ ᱢᱮᱨᱤ ᱦᱟᱡᱚᱛ ᱚᱲᱟᱜ ᱛᱮᱠᱚ ᱤᱫᱤ ᱠᱟᱭ ᱞᱟᱹᱜᱤᱫ ᱯᱮᱭᱟᱫᱟ ᱠᱚᱭ ᱦᱩᱠᱩᱢᱟᱫ ᱠᱚᱣᱟ᱾ ᱛᱚ ᱱᱚᱝᱠᱟ ᱞᱮᱠᱟ ᱠᱟᱛᱮ ᱵᱤᱪᱟᱹᱨ ᱦᱩᱭᱱᱟ᱾ ᱢᱮᱱᱠᱷᱟᱱ ᱵᱤᱪᱟᱹᱨ ᱨᱮ ᱢᱮᱨᱤ ᱡᱟᱦᱟᱸ ᱠᱟᱛᱷᱟᱭ ᱨᱚᱲ ᱠᱮᱫᱟ ᱢᱩᱪᱟᱹᱫ ᱨᱮ, ᱚᱱᱟ ᱵᱟᱵᱚᱛ ᱛᱮ ᱥᱟᱱᱟᱢ ᱦᱚᱲ ᱜᱮ ᱟᱹᱰᱤ ᱠᱚ ᱵᱷᱟᱵᱽᱱᱟᱭᱮᱱᱟ᱾ ᱮᱢᱚᱱ ᱪᱮᱫ ᱡᱟᱦᱟᱸᱭ ᱦᱟᱹᱠᱤᱢ ᱱᱚᱣᱟ ᱵᱤᱪᱟᱹᱨ ᱨᱮᱱᱟᱜ ᱨᱟᱹᱭ ᱮ ᱮᱢᱟᱭ, ᱩᱱᱤ ᱦᱚᱸ ᱟᱹᱰᱤ ᱦᱟᱦᱟᱲᱟᱜ ᱮᱱᱟᱭ, ᱨᱚᱲ ᱠᱚ ᱛᱷᱤᱨ ᱩᱛᱟᱹᱨ ᱞᱮᱱ ᱛᱟᱭᱟ ᱟᱨ ᱪᱮᱫ ᱦᱚᱸ ᱨᱟᱭ ᱵᱟᱭ ᱮᱢ ᱫᱟᱲᱮᱭᱟᱜ ᱛᱮ ᱟᱨᱦᱚᱸ ᱡᱟᱦᱟᱸ ᱦᱟᱡᱚᱛ ᱚᱲᱟᱜ ᱢᱮᱱᱟᱜᱼᱟ, ᱚᱱᱟᱨᱮ ᱢᱮᱨᱤ ᱤᱫᱤᱭᱮ ᱞᱟᱹᱜᱤᱫ ᱮ ᱱᱮᱦᱚᱨᱟᱜ ᱠᱚᱣᱟᱭ ᱱᱩᱠᱩ ᱯᱮᱭᱟᱫᱟ ᱥᱮ ᱯᱩᱞᱤᱥ ᱠᱚ᱾ ᱱᱚᱰᱮ ᱦᱟᱹᱵᱤᱡ ᱜᱮ ᱱᱚᱣᱟ ᱨᱮᱱᱟᱜ ᱢᱚᱬᱮᱭᱟᱜ ᱦᱟᱹᱴᱤᱧ, ᱡᱟᱦᱟᱸ ᱫᱚ ᱦᱩᱭᱩᱜ ᱠᱟᱱᱟ ᱵᱤᱪᱟᱹᱨ᱾ ᱛᱟᱭᱚᱢ ᱫᱟᱨᱟᱢ ᱟᱨᱦᱚᱸ ᱮᱴᱟᱜ ᱮᱴᱟᱜ ᱜᱷᱚᱴᱚᱱᱟ ᱠᱚ ᱧᱮᱞ ᱦᱩᱭᱩᱜᱼᱟ᱾ ᱛᱚ ᱱᱤᱛᱚᱜ ᱡᱩᱫᱤ ᱠᱩᱠᱞᱤ ᱠᱚ ᱢᱮᱱᱟᱜ ᱠᱷᱟᱱ ᱱᱚᱰᱮ ᱦᱟᱹᱵᱤᱡ ᱛᱮ ᱞᱟᱹᱭ ᱯᱮ᱾ ᱴᱷᱤᱠ ᱟᱪᱷᱮ, ᱛᱟᱦᱚᱞᱮ ᱛᱮᱦᱮᱧᱟᱜ ᱠᱞᱟᱥ ᱫᱚ ᱢᱩᱪᱟᱹᱫ ᱦᱩᱭᱩᱜ ᱠᱟᱱᱟ᱾ ᱡᱮ ᱱᱟᱦᱟᱜ ᱯᱚᱨᱮᱨ ᱠᱞᱟᱥ ᱨᱮ ᱱᱚᱣᱟ ᱯᱚᱨᱮ ᱨᱮᱱᱟᱜ ᱡᱟᱦᱟᱸ ᱜᱷᱚᱴᱚᱱᱟ, ᱚᱱᱟ ᱵᱟᱵᱚᱛ ᱛᱮ ᱟᱞᱳᱪᱚᱱᱟ ᱦᱩᱭᱩᱜᱼᱟ᱾